ᱥᱟᱨ, ᱡᱚᱦᱟᱨ ᱜᱮ᱾ ᱡᱚᱦᱟᱨ᱾ ᱟᱹᱞᱤᱧ ᱞᱤᱧ ᱦᱮᱡ ᱟᱠᱟᱱᱟ ᱤᱭᱩᱴᱩᱵᱽ ᱪᱮᱱᱮᱞ ᱴᱩᱰᱩ ᱛᱟᱠᱮᱨ ᱟᱲᱟᱝ ᱠᱷᱚᱱ, ᱡᱮ ᱟᱹᱞᱤᱧ ᱞᱤᱧ ᱵᱟᱲᱟᱭ ᱧᱟᱢ ᱠᱮᱜᱼᱟ ᱛᱮᱦᱮᱧ ᱱᱚᱣᱟ ᱵᱤᱫᱩ ᱪᱟᱸᱫᱟᱱ ᱥᱟᱱᱛᱟᱲᱤ ᱤᱭᱩᱱᱤᱵᱷᱟᱨᱥᱤᱴᱤ ᱨᱮ ᱠᱷᱚᱱ ᱱᱟᱦᱟᱜ ᱡᱟᱦᱟᱸ ᱛᱤᱱᱟᱹᱜ ᱵᱤᱱᱤᱰ ᱟᱥᱲᱟ ᱢᱮᱱᱟᱜᱼᱟ, ᱩᱱᱠᱩ ᱠᱚ ᱢᱟᱪᱮᱫ ᱠᱚ ᱡᱮᱢᱚᱱ ᱛᱮᱦᱮᱧ ᱠᱩᱥᱪᱮᱱ ᱦᱟᱹᱴᱤᱧ ᱦᱩᱭᱩᱜ ᱠᱟᱱᱟ᱾ ᱛᱚᱵᱮ ᱟᱹᱞᱤᱧᱟᱜ ᱠᱩᱠᱞᱤ ᱛᱟᱦᱮᱱ ᱠᱟᱱᱟ, ᱱᱚᱣᱟ ᱵᱤᱫᱩ ᱪᱟᱸᱫᱟᱱ ᱥᱟᱱᱛᱟᱲᱤ ᱤᱭᱩᱱᱤᱵᱷᱟᱨᱥᱤᱴᱤ ᱚᱱᱰᱚᱨ ᱨᱮ ᱛᱤᱱᱟᱹᱝ ᱜᱟᱱ ᱱᱚᱝᱠᱟ ᱚᱞ ᱤᱛᱩᱱ ᱟᱥᱲᱟ ᱢᱮᱱᱟᱜᱼᱟ? ᱴᱷᱤᱠ ᱜᱮᱭᱟ, ᱡᱚᱦᱟᱨ ᱜᱮ ᱥᱟᱱᱟᱢ ᱠᱚᱜᱮ᱾ ᱛᱚ ᱟᱵᱚ ᱱᱚᱣᱟ ᱵᱤᱫᱩ ᱪᱟᱸᱫᱟᱱ ᱥᱟᱱᱛᱟᱲᱤ ᱤᱭᱩᱱᱤᱵᱷᱟᱨᱥᱤᱴᱤ ᱡᱟᱦᱟᱸ ᱩᱫᱽᱲᱟ ᱟᱥᱮᱠᱟ, ᱡᱮ ᱱᱚᱣᱟ ᱟᱥᱮᱠᱟ ᱛᱟᱹᱨᱤ ᱨᱮᱜᱮ ᱛᱮᱦᱮᱧ ᱱᱚᱣᱟ ᱵᱤᱫᱩ ᱪᱟᱸᱫᱟᱱ ᱥᱟᱱᱛᱟᱲᱤ ᱤᱭᱩᱱᱤᱵᱷᱟᱨᱥᱤᱴᱤ ᱪᱟᱹᱞᱩ ᱟᱠᱟᱱᱟ᱾ ᱡᱮᱦᱮᱛᱩ ᱟᱵᱚᱣᱟᱜ ᱚᱞ ᱪᱤᱠᱤ ᱪᱷᱟᱨᱟᱣ ᱯᱟᱥᱱᱟᱣ ᱞᱟᱹᱜᱤᱫ ᱛᱮ ᱟᱹᱰᱤ ᱠᱩᱨᱩᱢᱩᱴᱩ ᱟᱹᱰᱤ ᱫᱤᱱ ᱠᱷᱚᱱ ᱜᱮ ᱪᱟᱹᱞᱩ ᱟᱠᱟᱱᱟ᱾ ᱱᱚᱜᱼᱚᱭ 7-8 ᱵᱚᱨᱥᱚ ᱦᱩᱭᱩᱜ ᱠᱟᱱᱟ, ᱯᱩᱨᱟᱹ ᱠᱚᱱᱴᱤᱱᱤᱭᱩ ᱪᱟᱹᱞᱩ ᱟᱠᱟᱱᱟ᱾ ᱟᱪᱪᱷᱟ᱾ ᱚᱱᱠᱟ ᱛᱮᱜᱮ ᱱᱤᱛᱚᱜ ᱫᱚ ᱵᱟᱹᱭ ᱵᱟᱹᱭ ᱛᱮ ᱱᱚᱣᱟ ᱤᱭᱩᱱᱤᱵᱷᱟᱨᱥᱤᱴᱤ ᱚᱱᱰᱚᱨ ᱨᱮ 43ᱴᱤ, ᱢᱮᱱᱫᱚ 43, ᱟᱪᱪᱷᱟ, ᱤᱱᱟᱹᱜ ᱴᱤ ᱟᱵᱚ ᱱᱤᱛᱚᱜ ᱟᱨᱦᱚᱸ ᱦᱩᱰᱤᱧ ᱟᱥᱲᱟ ᱠᱚ ᱵᱮᱨᱮᱫ ᱟᱠᱟᱱᱟ᱾ ᱛᱚ ᱱᱚᱣᱟ ᱠᱚᱨᱮ ᱦᱚᱸ ᱟᱹᱰᱤᱜᱟᱱ ᱜᱤᱫᱽᱨᱟᱹ ᱱᱤᱛᱚᱜ ᱥᱮᱪᱮᱫ ᱨᱮᱭᱟᱜ ᱫᱟᱣ ᱠᱚ ᱧᱟᱢ ᱟᱠᱟᱫᱼᱟ᱾ ᱛᱚ ᱱᱮᱥ ᱢᱟ ᱱᱚᱜᱼᱚ ᱱᱚᱝᱠᱟ ᱠᱚᱨᱳᱱᱟ ᱠᱚᱴᱚᱠᱚᱬᱟ, ᱡᱟᱦᱟᱸ ᱠᱚᱵᱚᱱ ᱢᱮᱱᱮᱫᱼᱟ ᱠᱚᱨᱳᱱᱟ ᱟᱡᱟᱨ ᱵᱮᱢᱟᱨ ᱚᱠᱟ ᱞᱮᱠᱟᱱᱟᱜ ᱪᱚᱝ ᱦᱮᱡ ᱮᱱ, ᱵᱟᱝ ᱫᱚ ᱫᱤᱥᱚᱢ ᱱᱚᱜᱼᱚ ᱱᱚᱝᱠᱟ ᱦᱟᱞᱮ ᱰᱟᱞᱮ ᱪᱟᱵᱟ ᱟᱠᱟᱱᱟ ᱡᱚᱛᱚ ᱜᱮ᱾ ᱚᱱᱟ ᱠᱷᱟᱹᱛᱤᱨ ᱛᱮ ᱟᱫᱚ ᱱᱮᱥ ᱫᱚ ᱚᱱᱠᱟ ᱢᱟᱨᱟᱝ ᱱᱚᱝᱠᱟ ᱢᱤᱫ ᱴᱷᱮᱱ ᱦᱮᱡ ᱠᱟᱛᱮ ᱡᱮ ᱛᱮᱦᱮᱧ ᱱᱚᱣᱟ ᱟᱵᱚ ᱵᱤᱫᱩ ᱪᱟᱸᱫᱟᱱ ᱥᱟᱱᱛᱟᱲ ᱤᱭᱩᱱᱤᱵᱷᱟᱨᱥᱤᱴᱤ ᱨᱮ ᱡᱟᱣ ᱫᱚ ᱫᱚᱢᱮᱞ ᱫᱚᱢᱮᱞ ᱜᱤᱫᱽᱨᱟᱹ ᱦᱮᱡ ᱠᱟᱛᱮ ᱟᱹᱰᱤᱜᱟᱱ ᱠᱚ ᱮᱢ ᱛᱟᱦᱮᱸᱫ ᱱᱟᱯᱟᱭ ᱛᱮ ᱢᱤᱫ ᱴᱷᱮᱱ, ᱵᱤᱱᱤᱰ, ᱢᱤᱫ ᱴᱷᱮᱱ ᱱᱟᱜ, ᱢᱤᱫ ᱴᱷᱮᱱ ᱱᱟᱜ ᱠᱚ ᱮᱢ ᱛᱟᱦᱮᱸᱫ᱾ ᱦᱳᱭ, ᱢᱤᱫ ᱴᱷᱮᱱ ᱛᱟᱦᱮᱸ ᱠᱟᱛᱮ ᱢᱤᱫᱴᱮᱱ ᱟᱹᱰᱤ ᱵᱮᱥ ᱠᱚ ᱮᱢ ᱛᱟᱦᱮᱸᱫ᱾ ᱛᱚ ᱱᱮᱥ ᱫᱚ ᱱᱚᱝᱠᱟ ᱟᱠᱟᱱᱟ ᱡᱮ ᱯᱨᱚᱛᱮᱠ ᱥᱮᱱᱴᱟᱨ ᱨᱮ ᱡᱟᱦᱟᱸ ᱛᱤᱱᱟᱹᱜ ᱟᱵᱚ ᱵᱚᱱ ᱵᱮᱱᱟᱣ ᱟᱠᱟᱫᱼᱟ, ᱵᱮᱨᱮᱫ ᱟᱠᱟᱱᱟ ᱟᱥᱲᱟ ᱠᱚ, ᱛᱚ ᱚᱱᱟ ᱠᱚᱨᱮ ᱜᱮ ᱱᱮᱥᱟᱜ ᱫᱚ ᱩᱱᱠᱩ ᱢᱟᱪᱮᱫ ᱚᱸᱰᱮ ᱡᱟᱦᱟᱸ ᱛᱟᱦᱮᱱ ᱠᱟᱱᱟ ᱠᱚ ᱢᱟᱨᱟᱝ ᱢᱟᱪᱮᱫ ᱠᱚ ᱛᱟᱵᱚᱱ, ᱩᱱᱠᱩ ᱢᱟᱪᱮᱫ ᱠᱚ ᱴᱷᱮᱱ ᱜᱮ ᱱᱚᱣᱟ ᱱᱮᱥᱟᱜ ᱵᱤᱱᱤᱰ ᱠᱩᱠᱞᱤ ᱥᱟᱠᱟᱢ ᱫᱚ ᱩᱱᱠᱩ ᱴᱷᱮᱱ ᱪᱟᱞ ᱟᱠᱟᱱᱟ, ᱛᱮᱦᱮᱧ ᱪᱟᱞ ᱮᱱᱟ᱾ ᱟᱨ ᱟᱠᱚ ᱚᱠᱟ ᱞᱮᱠᱟ ᱛᱮᱠᱚ ᱥᱩᱵᱤᱫᱷᱟ ᱫᱟᱲᱮᱭᱟᱜ ᱠᱟᱱᱟ, ᱚᱠᱟ ᱞᱮᱠᱟᱛᱮ ᱟᱠᱚ ᱠᱚ ᱮᱢ ᱦᱚᱪᱚ ᱫᱟᱲᱮᱭᱟᱠᱚᱣᱟ ᱵᱮᱥ, ᱛᱚ ᱚᱱᱟᱜᱮ ᱟᱠᱚ ᱴᱷᱮᱱ ᱚᱱᱟ ᱠᱟᱛᱷᱟ ᱞᱟᱹᱭ ᱦᱩᱭᱩᱜ ᱠᱟᱱᱟ᱾ ᱟᱨ ᱚᱱᱟ ᱠᱷᱟᱹᱛᱤᱨ ᱛᱮ ᱛᱮᱦᱮᱧ ᱫᱚ ᱱᱚᱰᱮ ᱫᱚ ᱚᱱᱠᱟ ᱫᱚ ᱵᱟᱵᱚᱱ ᱮᱢ ᱦᱚᱪᱚᱭᱮᱫ ᱠᱚᱣᱟ, ᱟᱠᱚ ᱟᱠᱚ ᱴᱷᱮᱱ ᱜᱮ ᱚᱱᱟ ᱠᱩᱠᱞᱤ ᱥᱟᱠᱟᱢ ᱵᱷᱮᱡᱟ ᱦᱩᱭᱩᱜ ᱠᱟᱱᱟ᱾ ᱠᱩᱠᱞᱤ ᱥᱟᱠᱟᱢ ᱚᱱᱠᱟ ᱫᱚ ᱢᱟᱱᱮ ᱵᱮᱠᱛᱤᱜᱚᱛᱚ ᱵᱷᱟᱵᱮ ᱨᱮ ᱡᱷᱚᱛᱚ ᱜᱤᱫᱽᱨᱟᱹ ᱚᱱᱠᱟ ᱠᱩᱥᱪᱮᱱ ᱯᱮᱠᱮᱴ ᱵᱚᱱ ᱫᱷᱚᱨᱟᱣ ᱟᱠᱚᱣᱟ, ᱩᱱᱠᱩ ᱟᱠᱚ ᱚᱞ ᱠᱟᱛᱮ ᱠᱚ ᱟᱹᱜᱩᱭᱟ, ᱥᱮ ᱪᱮᱫ ᱞᱮᱠᱟ? ᱚᱱᱠᱟ ᱫᱚ ᱵᱟᱝᱟ, ᱵᱮᱠᱛᱤᱜᱚᱛᱚ ᱵᱷᱟᱵᱮ ᱨᱮᱫᱚ ᱵᱟᱝᱟ, ᱚᱱᱟ ᱫᱚ ᱢᱟᱪᱮᱫ ᱴᱷᱮᱱ ᱜᱮ ᱮᱢ ᱦᱩᱭᱩᱜ ᱠᱟᱱᱟ᱾ ᱟᱪᱪᱷᱟ᱾ ᱛᱚ ᱢᱟᱪᱮᱫ ᱴᱷᱮᱱ ᱮᱢ ᱦᱩᱭᱩᱜ ᱠᱟᱱᱟ, ᱩᱱᱠᱩ ᱚᱠᱟ ᱞᱮᱠᱟ ᱛᱮᱠᱚ ᱵᱤᱱᱤᱰ ᱠᱚ ᱮᱢ ᱦᱚᱪᱚ ᱠᱚᱣᱟ ᱟᱠᱚ, ᱚᱱᱟ ᱨᱮᱭᱟᱜ ᱵᱮᱵᱚᱥᱛᱷᱟ ᱟᱠᱚ ᱠᱚ ᱠᱚᱨᱟᱣᱟ, ᱱᱤᱡᱮ ᱠᱚᱨᱟᱣᱟ᱾ ᱱᱤᱡᱮ᱾ ᱚᱠᱟ ᱨᱮᱭᱟᱜ, ᱚᱠᱟ ᱡᱟᱭᱜᱟ ᱨᱮ ᱚᱠᱟ ᱞᱮᱠᱟ, ᱦᱚᱭᱛᱳ ᱛᱮᱦᱮᱧ ᱟᱵᱚ ᱱᱚᱰᱮ ᱠᱚᱢ ᱫᱷᱟᱨᱟ ᱜᱮᱭᱟ ᱠᱚ, ᱢᱟᱱᱮ ᱛᱩᱨᱩᱭ ᱦᱚᱲ ᱜᱮᱭᱟ ᱠᱚ, ᱮᱱᱠᱷᱟᱱ ᱟᱠᱚᱣᱟᱜ ᱥᱮᱱᱴᱟᱨ ᱨᱮᱠᱚ ᱫᱩᱲᱩᱵ ᱫᱟᱲᱮᱭᱟᱜ ᱜᱮᱭᱟ᱾ ᱡᱮ ᱦᱚᱭᱛᱳ ᱚᱸᱰᱮ ᱠᱷᱚᱱ 30, 40, 50 ᱜᱤᱫᱽᱨᱟᱹ, ᱚᱱᱠᱟ ᱢᱟ ᱱᱟᱦᱟᱜ ᱩᱱᱟᱹᱜ ᱰᱷᱮᱨ ᱢᱟ ᱵᱟᱠᱚ ᱫᱩᱲᱩᱵ ᱦᱚᱪᱚ ᱟᱵᱚᱱᱟ ᱥᱮ᱾ ᱛᱚ ᱚᱱᱟ ᱠᱚᱦᱚᱸ ᱯᱟᱨᱴᱤᱥᱚᱱ ᱠᱚᱣᱟ ᱠᱚ ᱚᱠᱟ ᱞᱮᱠᱟ, ᱚᱱᱟ ᱟᱠᱚ ᱚᱱᱟ ᱞᱟᱹᱜᱤᱫ ᱛᱮ ᱵᱮᱵᱚᱥᱛᱷᱟ ᱪᱟᱹᱞᱩ ᱟᱠᱟᱱᱟ᱾ ᱫᱚᱦᱚ ᱟᱠᱟᱱᱟ, ᱟᱠᱚ ᱠᱚ ᱠᱚᱨᱟᱣᱮᱫᱼᱟ ᱚᱱᱟ ᱱᱟᱦᱟᱜ᱾ ᱟᱪᱪᱷᱟ, ᱴᱷᱤᱠ ᱜᱮᱭᱟ᱾ ᱟᱹᱞᱤᱧ ᱟᱨᱦᱚᱸ ᱠᱩᱠᱞᱤ ᱱᱚᱝᱠᱟ ᱛᱟᱦᱮᱸ ᱠᱟᱱᱟ᱾ ᱛᱚ ᱟᱹᱞᱤᱧᱟᱜ ᱠᱩᱠᱞᱤ ᱱᱚᱣᱟ ᱠᱟᱱᱟ ᱡᱮ ᱟᱹᱵᱤᱱ ᱢᱟ ᱱᱚᱣᱟ ᱱᱟᱦᱟᱜ ᱤᱭᱩᱱᱤᱵᱷᱟᱨᱥᱤᱴᱤ ᱨᱮ ᱯᱨᱤᱱᱥᱤᱯᱟᱞ ᱞᱮᱠᱟ ᱱᱟᱦᱟᱜ ᱵᱤᱱ ᱢᱮᱱᱟᱜ ᱵᱤᱱᱟ, ᱟᱹᱵᱤᱱᱟᱜ ᱚᱱᱰᱚᱨ ᱨᱮ ᱡᱟᱦᱟᱸ ᱛᱤᱱᱟᱹᱝ ᱜᱤᱫᱽᱨᱟᱹ ᱠᱚ ᱦᱤᱡᱩᱜᱼᱟ, ᱱᱚᱰᱮ ᱦᱚᱸ ᱠᱞᱟᱥ ᱦᱩᱭᱩᱜ ᱠᱟᱱ ᱜᱮᱭᱟ᱾ ᱛᱚ ᱟᱹᱞᱤᱧᱟᱜ ᱠᱩᱠᱞᱤ, ᱟᱵᱚ ᱚᱞ ᱪᱤᱠᱤ ᱢᱟᱱᱮ ᱜᱚᱵᱷᱢᱮᱱᱴ ᱞᱮᱵᱩᱞ ᱨᱮ ᱚᱠᱟ ᱠᱚᱨᱮ ᱚᱞ ᱨᱮᱱᱟᱜ ᱥᱩᱡᱳᱜᱽ ᱵᱚ ᱧᱟᱢ ᱫᱟᱲᱮᱭᱟᱜᱼᱟ? ᱴᱷᱤᱠ ᱜᱮᱭᱟ, ᱱᱚᱣᱟ ᱠᱩᱠᱞᱤ ᱵᱤᱱ ᱫᱚᱦᱚ ᱠᱮᱫᱼᱟ, ᱟᱹᱰᱤ ᱟᱹᱰᱤ ᱥᱟᱨᱦᱟᱣ᱾ ᱟᱹᱵᱤᱱ ᱞᱤᱧ ᱠᱩᱥᱤ ᱜᱮᱭᱟ ᱱᱚᱣᱟ ᱠᱩᱠᱞᱤ ᱫᱚᱦᱚ ᱠᱷᱟᱹᱛᱤᱨ, ᱡᱮᱦᱮᱛᱩ ᱱᱤᱛᱟᱜ ᱚᱠᱛᱚ ᱨᱮ ᱟᱵᱚ ᱚᱞ ᱪᱤᱠᱤ ᱚᱠᱟ ᱡᱟᱭᱜᱟ ᱨᱮ ᱥᱮᱴᱮᱨ ᱟᱠᱟᱱᱟ, ᱚᱠᱟ ᱞᱮᱠᱟᱛᱮ ᱥᱮᱴᱮᱨᱚᱜ ᱠᱟᱱᱟ, ᱛᱚ ᱚᱱᱟ ᱡᱤᱱᱤᱥ ᱟᱹᱰᱤᱜᱟᱱ ᱦᱚᱲ ᱵᱟᱠᱚ ᱵᱟᱰᱟᱭ ᱫᱟᱲᱮᱭᱟᱜ ᱠᱟᱱᱟ᱾ ᱛᱚ ᱱᱤᱛ ᱟᱵᱚᱣᱟᱜ ᱚᱠᱛᱚ ᱨᱮ ᱡᱮ ᱱᱚᱜᱼᱚᱭ ᱱᱤᱛᱚᱜ ᱜᱚᱵᱷᱢᱮᱱᱴ ᱱᱚᱨᱛᱷ ᱳᱰᱤᱥᱟ ᱤᱭᱩᱱᱤᱵᱷᱟᱨᱥᱤᱴᱤ ᱚᱱᱰᱚᱨ ᱨᱮᱦᱚᱸ ᱡᱟᱦᱟᱸ ᱛᱤᱱᱟᱹᱜ ᱠᱚᱞᱮᱡᱽ ᱢᱮᱱᱟᱜᱼᱟ, ᱡᱚᱛᱚ ᱠᱚᱞᱮᱡᱽ ᱨᱮ, ᱢᱮᱱᱠᱷᱟᱱ ᱫᱚ ᱟᱵᱚᱣᱟᱜ ᱥᱟᱱᱛᱟᱲᱤ ᱫᱚ ᱦᱩᱭᱩᱜ ᱠᱟᱱᱟ ᱢᱤᱫᱴᱟᱝ, ᱢᱟᱱᱮ MIL ᱡᱟᱦᱟᱸ ᱵᱚᱱ ᱢᱮᱱᱮᱫᱼᱟ, ᱥᱟᱱᱛᱟᱲᱤ ᱟᱵᱚ MIL ᱛᱟᱵᱚᱱ ᱛᱟᱦᱮᱱ ᱠᱟᱱᱟ, ᱚᱱᱟ ᱫᱚ ᱠᱚᱢᱯᱟᱞᱥᱚᱨᱤ ᱥᱟᱵᱡᱮᱠᱴ ᱞᱮᱠᱟᱛᱮ ᱛᱟᱦᱮᱱ ᱠᱟᱱᱟ᱾ ᱟᱪᱪᱷᱟ᱾ ᱛᱚ ᱚᱱᱟ ᱠᱚᱢᱯᱟᱞᱥᱚᱨᱤ ᱥᱟᱵᱡᱮᱠᱴ ᱞᱮᱠᱟᱛᱮ ᱛᱟᱦᱮᱱ ᱠᱟᱱᱟ, ᱢᱮᱱᱠᱷᱟᱱ ᱚᱱᱟ ᱦᱚᱲ ᱵᱟᱠᱚ ᱵᱟᱲᱟᱭ ᱫᱟᱲᱮᱭᱟᱜ ᱠᱟᱱᱟ᱾ ᱵᱟᱲᱟᱭ ᱛᱤᱭᱳᱜ ᱫᱟᱲᱮᱭᱟᱜ ᱠᱟᱱᱟ᱾ ᱛᱚ ᱟᱵᱚ ᱚᱱᱟ ᱨᱮᱠᱚ ᱫᱚᱦᱚ ᱞᱮᱠᱷᱟᱱ ᱪᱮᱫ ᱪᱤᱠᱟᱹᱜ ᱠᱟᱱᱟ, ᱟᱵᱚᱣᱟᱜ ᱤᱱᱟᱹᱜ ᱯᱷᱮᱥᱤᱞᱤᱴᱤ ᱠᱚ ᱧᱟᱢᱮᱜᱼᱟ ᱡᱮ ᱟᱵᱚ ᱥᱟᱱᱛᱟᱲ ᱛᱮ ᱢᱤᱫᱴᱟᱝ ᱜᱚᱵᱷᱢᱮᱱᱴ ᱞᱮᱵᱩᱞ ᱨᱮ ᱩᱱᱤ ᱢᱤᱫᱴᱟᱝ PG ᱨᱮᱭᱟᱜ ᱪᱟᱱᱥ ᱮ ᱧᱟᱢ ᱫᱟᱲᱮᱭᱟᱜ ᱠᱟᱱᱟ, ᱡᱟᱦᱟᱸ ᱵᱚᱱ MA master, ᱟᱪᱪᱷᱟ, ᱦᱮᱸ, ᱚᱱᱟ ᱨᱮᱭᱟᱜ ᱪᱟᱱᱥ ᱮ ᱧᱟᱢᱮᱜᱼᱟ᱾ ᱟᱨ ᱵᱟᱝᱠᱷᱟᱱ ᱚᱱᱟ ᱡᱩᱫᱤ ᱟᱵᱚ ᱥᱟᱱᱛᱟᱲ ᱛᱮ ᱱᱤᱛᱚᱜ ᱟᱹᱰᱤ ᱢᱤᱫᱴᱟᱝ ᱢᱤᱫᱴᱟᱝ ᱠᱚᱞᱮᱡᱽ ᱨᱮᱫᱚ ᱚᱱᱟᱨᱥ ᱦᱚᱸ ᱠᱷᱩᱞᱟᱹᱣ ᱟᱠᱟᱱ ᱜᱮᱭᱟ, ᱦᱮᱸ, ᱚᱱᱟᱨᱥ ᱨᱮ ᱫᱚᱦᱚ ᱞᱮᱠᱷᱟᱱ ᱢᱟ ᱩᱱᱤ ᱢᱟ ᱚᱴᱳᱢᱮᱴᱤᱠ PG ᱫᱟᱲᱮᱭᱟᱜᱼᱟᱭ᱾ ᱟᱨ ᱡᱩᱫᱤ MIL ᱨᱮᱦᱚᱸ ᱢᱤᱫᱴᱤᱡ ᱥᱟᱵᱡᱮᱠᱴ ᱮ ᱫᱚᱦᱚᱭᱟ ᱦᱩᱱᱟᱹᱝ, ᱮᱱᱠᱷᱟᱱ ᱟᱵᱚᱣᱟᱜ ᱥᱟᱱᱛᱟᱲ ᱟᱹᱰᱤ ᱞᱚᱜᱚᱱ ᱛᱮᱜᱮ ᱰᱮᱵᱷᱞᱚᱯ ᱦᱩᱭ ᱫᱟᱲᱮᱭᱟᱜᱼᱟ᱾ ᱟᱨ ᱱᱤᱛ ᱱᱚᱣᱟ ᱥᱩᱢᱩᱝ ᱫᱚ ᱵᱟᱝᱟ, ᱮᱴᱟᱜ ᱮᱴᱟᱜ ᱤᱭᱩᱱᱤᱵᱷᱟᱨᱥᱤᱴᱤ ᱠᱚᱨᱮ ᱦᱚᱸ, ᱦᱮᱸ, ᱟᱨ ᱱᱚᱣᱟ ᱨᱮᱭᱟᱜ ᱪᱟᱨᱪᱟ ᱛᱮᱦᱮᱧ ᱟᱵᱚ ᱵᱷᱟᱨᱚᱛ ᱥᱩᱢᱩᱝ ᱫᱚ ᱵᱟᱝᱟ, ᱛᱮᱦᱮᱧ ᱢᱮᱱᱢᱮ ᱮᱴᱟᱜ ᱮᱴᱟᱜ ᱫᱤᱥᱚᱢ, ᱟᱵᱚ ᱵᱚᱱ ᱢᱮᱱᱟ ᱛᱮᱦᱮᱧ ᱚᱱᱟ ᱟᱢᱮᱨᱤᱠᱟ, ᱟᱨᱦᱚᱸ ᱱᱚᱨᱣᱮ, ᱦᱮᱸ, ᱱᱚᱝᱠᱟ ᱯᱷᱨᱟᱱᱥ, ᱡᱟᱨᱢᱟᱱᱤ, ᱱᱚᱣᱟ ᱠᱚᱨᱮ ᱦᱚᱸ ᱟᱵᱚᱣᱟᱜ ᱥᱟᱱᱛᱟᱲ ᱱᱤᱛᱚᱜ ᱪᱟᱨᱪᱟ ᱪᱟᱹᱞᱩ ᱟᱠᱟᱱᱟ᱾ ᱟᱨ ᱟᱵᱚᱣᱟᱜ ᱥᱟᱱᱛᱟᱲᱤ ᱛᱮ ᱱᱤᱛᱚᱜ ᱚᱱᱟ ᱠᱚᱨᱮ ᱢᱤᱫᱴᱟᱝ ᱠᱚ, ᱟᱵᱚ ᱡᱟᱦᱟᱸ ᱠᱚ ᱢᱮᱱᱟ ᱨᱤᱥᱟᱨᱪ, ᱨᱤᱥᱟᱨᱪ ᱮᱫᱼᱟ ᱠᱚ ᱱᱤᱛᱚᱜ, ᱦᱮᱸ᱾ ᱢᱮᱱᱠᱷᱟᱱ ᱟᱵᱚ ᱫᱚᱵᱚᱱ ᱛᱟᱭᱚᱢ ᱟᱠᱟᱱᱟ, ᱥᱟᱱᱛᱟᱲ ᱫᱚᱵᱚᱱ ᱛᱟᱭᱚᱢᱚᱜ ᱠᱟᱱ ᱜᱮᱭᱟ ᱟᱵᱚᱣᱟᱜ ᱚᱞ ᱛᱮ᱾ ᱟᱵᱚᱣᱟᱜ ᱚᱞ ᱛᱮ ᱮᱴᱟᱜ ᱡᱟᱹᱛᱤ ᱠᱚ ᱱᱤᱛᱚᱜ ᱮᱴᱟᱜ ᱮᱴᱟᱜ ᱫᱮᱥ ᱨᱮ, ᱫᱤᱥᱚᱢ ᱨᱮ ᱢᱟᱱᱮ ᱠᱚ ᱢᱟᱲᱟᱝ ᱟᱠᱟᱱᱟ᱾ ᱢᱟᱲᱟᱝ ᱦᱩᱭᱮᱱᱟ᱾ ᱢᱟᱲᱟᱝ ᱦᱩᱭᱮᱱᱟ᱾ ᱟᱨ ᱱᱤᱛ ᱟᱵᱚ ᱡᱮ ᱱᱚᱜᱼᱚᱭ ᱚᱞ ᱪᱤᱠᱤ ᱵᱮᱱ ᱢᱮᱱ ᱠᱮᱜᱼᱟ, ᱟᱵᱚ ᱚᱠᱟ ᱚᱠᱟ ᱡᱟᱭᱜᱟ ᱨᱮ ᱪᱮᱫ ᱞᱮᱠᱟ ᱴᱷᱟᱶ ᱧᱟᱢ ᱟᱠᱟᱫᱼᱟᱭ, ᱦᱮᱸ ᱞᱟ? ᱚᱱᱟ ᱫᱚ ᱦᱩᱭᱮᱱᱟ, ᱱᱤᱛᱚᱜ ᱟᱵᱚ ᱡᱚᱠᱷᱚᱱ ᱚᱞ ᱪᱤᱠᱤ +3 ᱞᱮᱵᱮᱞ ᱨᱮ ᱟᱵᱚᱨᱮᱱ ᱜᱤᱫᱽᱨᱟᱹ ᱠᱚ ᱫᱚᱦᱚᱭᱟ, ᱮᱱᱠᱷᱟᱱ ᱟᱹᱰᱤ ᱢᱚᱴᱟᱢᱩᱴᱤ ᱵᱷᱟᱵᱽ ᱨᱮ ᱵᱟ ᱟᱹᱰᱤ ᱞᱚᱜᱚᱱ ᱛᱮ ᱟᱵᱚ ᱥᱟᱱᱛᱟᱲ ᱠᱚ ᱟᱨᱦᱚᱸ ᱟᱵᱚᱨᱮᱱ ᱢᱟᱥᱴᱚᱨ, ᱢᱟᱪᱮᱫ ᱠᱚ ᱡᱟᱦᱟᱸ ᱵᱚᱱ ᱧᱟᱢᱮᱫᱼᱟ, ᱩᱱᱠᱩ ᱟᱹᱰᱤ ᱞᱚᱜᱚᱱ ᱠᱚ ᱵᱟᱦᱟᱞ ᱫᱟᱲᱮᱭᱟᱜᱼᱟ᱾ ᱟᱪᱪᱷᱟ᱾ ᱛᱮᱦᱮᱧ ᱡᱩᱫᱤ ᱢᱤᱫᱴᱟᱝ ᱠᱚᱞᱮᱡᱽ ᱨᱮ 20 ᱡᱚᱱ ᱜᱤᱫᱽᱨᱟᱹ ᱠᱚ ᱫᱚᱦᱚᱭᱟ ᱥᱟᱱᱛᱟᱲ MIL ᱛᱟᱵᱚᱱ, ᱠᱟᱛᱷᱟ ᱵᱚᱱ ᱢᱮᱱᱟ ᱢᱟᱲᱟᱝ ᱥᱟᱱᱛᱟᱲ MIL ᱢᱮᱱᱟᱜ ᱛᱟᱵᱚᱱᱟ, MIL ᱦᱚᱸ᱾ ᱚᱱᱟ ᱠᱚᱢᱯᱟᱞᱥᱟᱨᱤ ᱥᱟᱵᱡᱮᱠᱴ ᱢᱮᱱᱟᱜᱼᱟ, ᱦᱩᱭ ᱫᱟᱲᱮᱭᱟᱜᱼᱟ ᱚᱱᱟ ᱚᱱᱟᱨᱥ ᱵᱟᱝ ᱦᱩᱭ ᱟᱠᱟᱱᱟ, ᱠᱤᱱᱛᱩ MIL ᱢᱟ ᱠᱚᱢᱯᱟᱞᱥᱟᱨᱤ ᱢᱟ ᱢᱮᱱᱟᱜ ᱜᱮᱭᱟ᱾ ᱛᱟᱦᱮᱱ ᱠᱟᱱ ᱜᱮᱭᱟ᱾ ᱛᱚ ᱚᱱᱟ ᱨᱮ ᱡᱩᱫᱤ ᱠᱚ ᱫᱚᱦᱚᱭᱟ, ᱮᱱᱠᱷᱟᱱ ᱟᱵᱚᱨᱮᱱ ᱢᱟᱪᱮᱫ ᱚᱴᱳᱢᱮᱴᱤᱠ ᱟᱹᱰᱤ ᱞᱚᱜᱚᱱ ᱛᱮᱠᱚ ᱯᱳᱥᱴᱤᱝ ᱠᱚ ᱧᱟᱢᱟ᱾ ᱟᱪᱪᱷᱟ᱾ ᱟᱨ ᱜᱤᱫᱽᱨᱟᱹ ᱜᱮ ᱡᱩᱫᱤ ᱵᱟᱠᱚ ᱛᱟᱦᱮᱱᱟ, ᱮᱱᱠᱷᱟᱱ ᱚᱠᱟᱨᱮ ᱞᱮᱠᱪᱟᱨ ᱯᱳᱥᱴᱤᱝ ᱠᱚ ᱧᱟᱢᱟ? ᱟᱪᱪᱷᱟ᱾ ᱟᱨᱦᱚᱸ ᱢᱤᱫᱴᱟᱝ ᱠᱟᱛᱷᱟ ᱞᱤᱧ ᱟᱸᱡᱚᱢ ᱟᱠᱟᱫᱼᱟ, ᱟᱵᱚ ᱱᱚᱣᱟ ᱞᱳᱠᱟᱞ ᱨᱮ ᱡᱮᱢᱚᱱ ᱩᱫᱽᱲᱟᱹ ᱠᱚᱞᱮᱡᱽ ᱨᱮ ᱟᱵᱚ ᱚᱞ ᱪᱤᱠᱤ ᱞᱮᱠᱪᱟᱨ ᱢᱤᱫᱴᱤᱡ ᱮ ᱵᱟᱦᱟᱞ ᱟᱠᱟᱱᱟ, ᱮᱯᱚᱭᱮᱱᱴᱢᱮᱱᱴ ᱮ ᱧᱟᱢ ᱟᱠᱟᱫᱼᱟ, ᱱᱚᱣᱟ ᱠᱟᱛᱷᱟ ᱫᱚ ᱛᱤᱱᱟᱹᱝ ᱡᱷᱟᱹᱞ ᱥᱟᱹᱨᱤᱭᱟ? ᱦᱚᱸ, ᱱᱚᱣᱟ ᱫᱚ ᱥᱟᱹᱨᱤ ᱜᱮᱭᱟ᱾ ᱡᱮᱦᱮᱛᱩ ᱚᱸᱰᱮ ᱜᱤᱫᱽᱨᱟᱹ ᱱᱤᱛᱚᱜ ᱟᱵᱚᱣᱟᱜ ᱚᱞ ᱪᱤᱠᱤ ᱛᱮ ᱯᱟᱲᱦᱟᱜ ᱞᱟᱹᱜᱤᱫ ᱠᱚ ᱚᱰᱚᱠᱮᱱᱟ, ᱟᱨ ᱤᱱᱟᱹ ᱜᱤᱫᱽᱨᱟᱹ ᱡᱮᱛᱮ 15 ᱠᱷᱚᱱ 20 ᱡᱚᱱ ᱜᱤᱫᱽᱨᱟᱹ ᱠᱚ ᱚᱰᱚᱠᱮᱱ ᱠᱷᱟᱱ, ᱚᱴᱳᱢᱮᱴᱤᱠ ᱢᱤᱫᱴᱤᱡ ᱢᱟᱪᱮᱫ ᱨᱮᱭᱟᱜ ᱫᱚᱨᱠᱟᱨ ᱮᱱᱟ, ᱞᱮᱠᱪᱚᱨ ᱨᱮᱭᱟᱜ ᱫᱚᱨᱠᱟᱨ ᱮᱱᱟ᱾ ᱮᱱᱠᱷᱟᱱ ᱚᱱᱟ ᱯᱳᱥᱴ ᱟᱹᱰᱤ ᱞᱚᱜᱚᱱ ᱛᱮᱜᱮ ᱚᱸᱰᱮᱱᱤᱡ ᱯᱨᱤᱱᱥᱤᱯᱟᱞ ᱟᱡ ᱮ ᱚᱰᱚᱠ ᱠᱮᱜᱼᱟ, ᱟᱨ ᱚᱱᱟ ᱯᱳᱥᱴ ᱟᱵᱚ ᱠᱚᱨᱮᱱ ᱦᱚᱲ ᱠᱚ ᱧᱟᱢ ᱟᱠᱟᱫᱼᱟ᱾ ᱧᱟᱢ ᱟᱠᱟᱫᱼᱟ᱾ ᱟᱪᱪᱷᱟ, ᱱᱚᱰᱮ ᱠᱷᱚᱱ ᱛᱚᱵᱮ ᱵᱟᱲᱟᱭᱚᱜ ᱠᱟᱱᱟ, ᱡᱟᱦᱟᱸ ᱠᱚᱞᱮᱡᱽ ᱨᱮ ᱟᱵᱚᱨᱤᱱ ᱥᱟᱱᱛᱟᱲ ᱜᱤᱫᱽᱨᱟᱹ ᱵᱟ ᱟᱹᱫᱤᱵᱟᱹᱥᱤ ᱜᱤᱫᱽᱨᱟᱹ ᱚᱞ ᱪᱤᱠᱤ ᱛᱮ ᱢᱟᱱᱮ MIL ᱠᱚ ᱫᱚᱦᱚᱭᱟ, ᱚᱸᱰᱮ ᱫᱚ ᱚᱱᱟ ᱠᱚᱞᱮᱡᱽ ᱨᱮ ᱞᱮᱠᱪᱟᱨ ᱵᱟᱭ ᱛᱟᱦᱮᱱ ᱨᱮᱦᱚᱸ ᱚᱞ ᱪᱤᱠᱤ ᱨᱤᱱᱤᱡ ᱚᱸᱰᱮ ᱮᱯᱚᱭᱮᱱᱴᱢᱮᱱᱴ ᱮ ᱧᱟᱢ ᱫᱟᱲᱮᱭᱟᱜᱼᱟ᱾ ᱧᱟᱢᱟᱭ, ᱧᱟᱢᱟᱭ, ᱚᱴᱳᱢᱮᱴᱤᱠ ᱮ ᱧᱟᱢᱟ ᱚᱱᱟ ᱫᱚ᱾ ᱟᱨ ᱩᱱᱠᱩ ᱡᱩᱫᱤ ᱜᱮ ᱚᱸᱰᱮ ᱢᱟᱱᱮ 10 ᱡᱚᱱ, 15 ᱡᱚᱱ ᱜᱤᱫᱽᱨᱟᱹ ᱠᱚ ᱦᱩᱭᱮᱱᱟ, ᱩᱱᱠᱩ ᱜᱤᱫᱽᱨᱟᱹ ᱜᱮᱠᱚ ᱢᱮᱱᱟ ᱠᱚ ᱡᱮ ᱟᱞᱮ ᱫᱚ ᱢᱤᱫᱴᱟᱝ ᱞᱮᱠᱪᱟᱨ ᱢᱤᱫᱴᱟᱝ ᱫᱚᱨᱠᱟᱨ᱾ ᱟᱠᱚ ᱢᱤᱫᱴᱟᱝ ᱯᱨᱤᱱᱥᱤᱯᱟᱞ ᱚᱞ ᱠᱟᱛᱮ ᱠᱚ ᱮᱢᱟᱭᱟ ᱡᱮ ᱟᱞᱮ ᱫᱚ ᱢᱤᱫᱴᱟᱝ ᱞᱮᱠᱪᱟᱨ ᱱᱤᱦᱟᱹᱛᱤ ᱫᱚᱨᱠᱟᱨ, ᱟᱞᱮ ᱥᱟᱱᱛᱟᱲ ᱛᱮ ᱟᱞᱮᱭᱟᱜ ᱡᱟᱱᱟᱢ ᱟᱲᱟᱝ, ᱟᱞᱮᱭᱟᱜ ᱵᱷᱟᱥᱟ ᱡᱮᱦᱮᱛᱩ ᱢᱮᱱᱟᱜ ᱛᱟᱞᱮᱭᱟ, ᱱᱤᱛᱚᱜ ᱥᱚᱝᱵᱤᱫᱷᱟᱱ ᱨᱮ 8 ᱥᱤᱰᱩᱞ ᱨᱮᱦᱚᱸ ᱢᱮᱱᱟᱜᱼᱟ, ᱟᱨᱦᱚᱸ ᱱᱤᱛᱚᱜ ᱢᱟᱱᱮ ᱯᱨᱚᱛᱮᱠ ᱱᱚᱜᱼᱚᱭ ᱱᱚᱨᱛᱷ ᱳᱰᱤᱥᱟ ᱤᱭᱩᱱᱤᱵᱷᱟᱨᱥᱤᱴᱤ ᱨᱮ ᱡᱚᱛᱚ ᱠᱚᱞᱮᱡᱽ ᱨᱮ ᱡᱮ ᱟᱵᱚ ᱥᱟᱱᱛᱟᱲᱤ MIL ᱫᱚ ᱯᱩᱨᱟᱹ ᱠᱚᱢᱯᱟᱞᱥᱟᱨᱤ ᱥᱟᱵᱡᱮᱠᱴ ᱞᱮᱠᱟᱛᱮ ᱢᱮᱱᱟᱜᱼᱟ, ᱥᱤᱞᱟᱵᱚᱥ ᱢᱮᱱᱟᱜᱼᱟ, ᱡᱚᱛᱚᱣᱟᱜ ᱢᱮᱱᱟᱜᱼᱟ᱾ ᱚᱸᱰᱮ ᱚᱴᱳᱢᱮᱴᱤᱠ ᱩᱱᱤ ᱯᱨᱤᱱᱥᱤᱯᱟᱞᱮ ᱢᱮᱱᱟ ᱡᱮ ᱦᱚᱸ ᱱᱚᱣᱟ ᱟᱯᱮ ᱯᱮ ᱠᱚᱨᱟᱣ ᱫᱟᱲᱮᱭᱟᱜᱼᱟ, ᱡᱮ ᱤᱧ ᱦᱚᱸ ᱢᱤᱫᱴᱟᱝ ᱞᱮᱠᱪᱟᱨ ᱵᱟᱠᱷᱨᱟᱧ ᱯᱨᱚᱥᱛᱟᱵᱤᱧ ᱯᱚᱠᱟᱣᱟ᱾ ᱟᱡ ᱢᱤᱫᱴᱟᱝ ᱚᱸᱰᱮ ᱠᱷᱚᱱ ᱚᱱᱟ ᱞᱟᱹᱜᱤᱫ ᱯᱳᱥᱴ ᱮ ᱟᱲᱟᱜᱟ ᱟᱨ ᱚᱱᱟ ᱯᱳᱥᱴ ᱨᱮ ᱟᱵᱚᱨᱮᱱ ᱦᱚᱲ ᱠᱚ ᱧᱟᱢ ᱫᱟᱲᱮᱭᱟᱜᱼᱟ᱾ ᱧᱟᱢ ᱫᱟᱲᱮᱭᱟᱜᱼᱟ᱾ ᱟᱪᱪᱷᱟ, ᱟᱹᱵᱤᱱ ᱱᱚᱰᱮ ᱡᱮ ᱯᱨᱤᱱᱥᱤᱯᱟᱞ ᱪᱟᱱᱥ ᱵᱤᱱ ᱧᱟᱢ ᱠᱮᱫ ᱫᱚ, ᱟᱹᱵᱤᱱᱟᱜ ᱢᱟᱱᱮ ᱚᱞ ᱪᱤᱠᱤ ᱨᱮᱱᱟᱜ ᱠᱳᱣᱟᱞᱤᱯᱷᱤᱠᱮᱥᱚᱱ ᱛᱤᱱᱟᱹᱝᱟ ᱟᱨ ᱚᱠᱟ ᱚᱠᱟ ᱴᱷᱟᱶ ᱨᱮ ᱚᱞ ᱠᱟᱛᱮ ᱛᱮᱦᱮᱧ ᱯᱨᱤᱱᱥᱤᱯᱟᱞ ᱪᱟᱱᱥ ᱵᱤᱱ ᱧᱟᱢ ᱟᱠᱟᱫᱼᱟ, ᱚᱱᱟ ᱠᱟᱹᱴᱤᱡ ᱵᱤᱱ ᱞᱟᱹᱭ ᱧᱚᱜᱟ? ᱴᱷᱤᱠ ᱜᱮᱭᱟ, ᱱᱚᱣᱟ ᱦᱚᱸ ᱟᱹᱰᱤ ᱱᱟᱯᱟᱭ ᱠᱟᱛᱷᱟ ᱵᱤᱱ, ᱠᱩᱠᱞᱤ ᱜᱮᱵᱤᱱ ᱫᱚᱦᱚ ᱠᱮᱜᱼᱟ᱾ ᱟᱹᱞᱤᱧ ᱢᱟ ᱥᱟᱣᱱᱟ ᱢᱟᱨᱰᱤ ᱱᱟᱦᱟᱜ, ᱟᱵᱚ ᱟᱹᱛᱩ ᱫᱚ ᱱᱚᱰᱮ ᱥᱚᱨᱚᱛ ᱠᱮᱥᱯᱟᱲᱟ᱾ ᱛᱚ ᱟᱹᱞᱤᱧ ᱫᱚ ᱚᱱᱠᱟᱜᱮ ᱦᱩᱰᱤᱧ ᱠᱷᱚᱱ ᱜᱮ ᱱᱚᱣᱟ ᱫᱚᱞᱤᱧ ᱚᱞᱚᱜ ᱠᱟᱱ ᱜᱮ ᱛᱟᱦᱮᱸᱫ ᱥᱟᱱᱛᱟᱲ ᱛᱮ ᱚᱞ ᱪᱤᱠᱤ ᱛᱮ, ᱢᱮᱱᱠᱷᱟᱱ ᱳᱰᱤᱭᱟ ᱢᱤᱰᱤᱭᱟᱢ ᱨᱮᱫᱚ ᱵᱟᱹᱞᱤᱧ ᱧᱟᱢ ᱞᱮᱜᱼᱟ᱾ ᱱᱚᱣᱟ ᱫᱚ ᱠᱷᱟᱹᱞᱤ ᱚᱱᱞᱤ ᱱᱚᱜᱼᱚ ᱱᱚᱝᱠᱟ ᱪᱮᱫ ᱞᱮᱠᱟ ᱛᱮᱦᱮᱧ ᱟᱵᱚ ᱥᱟᱱᱛᱟᱲᱤ, ᱱᱚᱣᱟ ᱵᱤᱫᱩ ᱵᱟᱜᱟᱱ ᱥᱟᱱᱛᱟᱲᱤ ᱤᱭᱩᱱᱤᱵᱷᱟᱨᱥᱤᱴᱤ ᱱᱟᱦᱟᱜ ᱢᱮᱱ ᱟᱠᱟᱫᱼᱟᱭ, ᱱᱩᱭ ᱵᱤᱫᱩ ᱪᱟᱸᱫᱟᱱ ᱥᱟᱱᱛᱟᱲᱤ ᱤᱭᱩᱱᱤᱵᱷᱟᱨᱥᱤᱴᱤ ᱪᱮᱫ ᱞᱮᱠᱟᱭ ᱪᱟᱹᱞᱩ ᱟᱠᱟᱫᱼᱟ, ᱚᱱᱠᱟᱜᱮ ᱯᱨᱚᱛᱮᱠ ᱪᱟᱹᱞᱩ ᱞᱮᱱ ᱛᱟᱦᱮᱸᱫ ᱟᱭᱥᱮᱠ, ᱟᱹᱰᱤᱜᱟᱱ ᱱᱤᱛᱚᱜ ᱥᱚᱝᱥᱛᱷᱟ ᱪᱟᱹᱞᱩ ᱞᱮᱠᱟᱱ ᱜᱮᱭᱟ ᱛᱟᱵᱚᱱ, ᱟᱵᱚᱨᱮᱱ ᱚᱨᱜᱟᱱᱟᱭᱤᱡᱽ ᱠᱚ ᱠᱚᱨᱟᱣᱮᱫ ᱜᱮᱭᱟ᱾ ᱛᱚ ᱚᱱᱟ ᱠᱚᱨᱮ ᱠᱷᱚᱱ ᱚᱱᱠᱟ ᱵᱟᱲᱟᱭ ᱵᱟᱲᱟ ᱠᱟᱛᱮ ᱜᱮ ᱟᱵᱚ ᱫᱚ ᱚᱲᱟᱜ ᱠᱚᱨᱮ ᱜᱮ ᱟᱹᱰᱤᱜᱟᱱ ᱞᱤᱧ ᱪᱮᱫ ᱞᱮᱫ ᱛᱟᱦᱮᱸᱫ᱾ ᱚᱱᱠᱟ ᱚᱞ ᱚᱞ ᱛᱮ +3 ᱞᱮᱵᱮᱞ ᱨᱮᱫᱚ ᱟᱹᱞᱤᱧ ᱫᱚ ᱥᱟᱱᱛᱟᱲ MIL ᱞᱤᱧ ᱫᱚᱦᱚ ᱞᱮᱫᱼᱟ᱾ ᱦᱳᱭ, ᱚᱱᱟ ᱫᱚ ᱦᱩᱭᱩᱜ ᱠᱟᱱᱟ ᱢᱮᱜᱷᱟᱥᱚᱱ ᱠᱚᱞᱮᱡᱽ, ᱟᱵᱚ ᱱᱩᱫᱽᱰᱤᱦᱟ᱾ ᱦᱳᱭ, ᱚᱱᱟ ᱠᱚᱞᱮᱡᱽ ᱨᱮ ᱩᱱ ᱚᱠᱛᱚ ᱨᱮ ᱚᱸᱰᱮ ᱦᱚᱸ MIL ᱛᱟᱦᱮᱸ ᱞᱮᱱᱟ? ᱛᱟᱦᱮᱸ ᱠᱟᱱᱟ, ᱠᱤᱱᱛᱩ ᱚᱱᱟ ᱢᱟᱲᱟᱝ ᱨᱮᱦᱚᱸ ᱛᱟᱦᱮᱸ ᱠᱟᱱᱟ᱾ ᱛᱟᱦᱮᱸ ᱠᱟᱱᱟ᱾ ᱜᱤᱫᱽᱨᱟᱹ ᱠᱤᱱᱛᱩ ᱵᱟᱠᱚ ᱵᱟᱲᱟᱭ ᱞᱮᱫᱼᱟ᱾ ᱵᱟᱠᱚ ᱵᱟᱲᱟᱭ ᱞᱮᱫᱼᱟ᱾ ᱦᱳᱭ᱾ ᱡᱟᱦᱟᱸ ᱯᱷᱚᱞᱚ ᱨᱮ ᱵᱟᱠᱚ ᱫᱚᱦᱚ ᱞᱮᱫᱼᱟ᱾ ᱡᱚᱠᱷᱚᱱ ᱟᱹᱞᱤᱧ ᱞᱤᱧ ᱛᱟᱦᱮᱸᱭᱮᱱᱟ, ᱚᱠᱟ ᱥᱮᱨᱢᱟ ᱠᱷᱚᱱ ᱞᱤᱧ ᱦᱟᱛᱟᱣ ᱠᱮᱜᱼᱟ, 2015, ᱦᱮᱸ, 2015 ᱨᱮ ᱟᱹᱞᱤᱧ +3 ᱯᱷᱟᱥᱴ ᱤᱭᱟᱨ, ᱩᱱ ᱡᱚᱦᱚᱜ ᱠᱷᱚᱱ ᱟᱹᱞᱤᱧ ᱥᱟᱱᱛᱟᱲᱤ ᱱᱚᱣᱟ MIL ᱞᱤᱧ ᱫᱚᱦᱚ ᱞᱮᱫᱼᱟ᱾ ᱚᱱᱟ ᱵᱟᱫ ᱱᱤᱛᱚᱜ ᱫᱷᱟᱹᱵᱤᱡ ᱦᱚᱸ ᱚᱱᱟ ᱠᱚᱞᱮᱡᱽ ᱨᱮ ᱟᱹᱞᱤᱧ ᱤᱫᱤ ᱠᱟᱛᱮ ᱥᱟᱱᱛᱟᱲ ᱱᱤᱛᱚᱜ ᱠᱚ ᱫᱚᱦᱚ ᱟᱠᱟᱫ ᱜᱮᱭᱟ᱾ ᱟᱫᱚ ᱠᱚᱢ ᱜᱤᱫᱽᱨᱟᱹ ᱠᱚ ᱫᱚᱦᱚᱭᱮᱫᱼᱟ, ᱯᱮ ᱦᱚᱲ ᱯᱩᱱ ᱦᱚᱲ ᱜᱤᱫᱽᱨᱟᱹ ᱢᱮᱱᱟᱜ ᱠᱚᱣᱟ, ᱠᱤᱱᱛᱩ ᱥᱟᱱᱛᱟᱲ ᱵᱟᱠᱚ ᱫᱚᱦᱚᱭᱮᱫᱼᱟ᱾ ᱚᱱᱟ ᱦᱩᱭᱩᱜ ᱠᱟᱱᱟ ᱫᱩᱠ ᱨᱮᱭᱟᱜ ᱠᱟᱛᱷᱟ᱾ ᱫᱩᱠ ᱨᱮᱱᱟᱜ ᱠᱟᱛᱷᱟ᱾ ᱠᱤᱱᱛᱩ ᱟᱞᱮ ᱚᱠᱟ ᱥᱮᱨᱢᱟ ᱞᱮ ᱫᱚᱦᱚ ᱠᱮᱜᱼᱟ, ᱤᱱᱟᱹ ᱥᱮᱨᱢᱟ ᱫᱚ ᱛᱩᱨᱩᱭ ᱦᱚᱲ ᱚᱰᱚᱠ ᱞᱮᱱᱟ ᱠᱚ, 20-25 ᱡᱚᱱ ᱜᱟᱱ ᱜᱤᱫᱽᱨᱟᱹ᱾ ᱞᱟᱥᱴ ᱨᱮᱠᱚ ᱦᱮᱡ ᱮᱱᱟ, ᱢᱟᱛᱨᱚ ᱥᱟᱛ ᱡᱚᱱ ᱞᱮ ᱛᱟᱦᱮᱸ ᱠᱟᱱᱟ᱾ ᱟᱪᱪᱷᱟ᱾ ᱩᱱᱠᱩ ᱦᱚᱸ ᱟᱹᱰᱤ ᱠᱚᱥᱴᱚ ᱢᱚᱥᱴᱚ ᱛᱮ᱾ ᱟᱹᱰᱤ ᱠᱚᱥᱴᱚ ᱛᱮ᱾ ᱦᱳᱭ, ᱢᱮᱱᱠᱷᱟᱱ ᱚᱱᱟ ᱨᱮᱭᱟᱜ ᱵᱷᱮᱞᱩ ᱦᱚᱸ ᱩᱱᱟᱹᱜ ᱜᱮᱭᱟ᱾ ᱛᱚ ᱛᱮᱦᱮᱧ ᱟᱹᱞᱤᱧ ᱚᱱᱟᱨᱮ ᱥᱟᱱᱛᱟᱲ ᱫᱚᱦᱚ ᱠᱟᱛᱮ ᱱᱤᱛᱚᱜ ᱟᱹᱞᱤᱧ ᱱᱚᱨᱛᱷ ᱳᱰᱤᱥᱟ ᱤᱭᱩᱱᱤᱵᱷᱟᱨᱥᱤᱴᱤ ᱨᱮ PG ᱱᱚᱜᱼᱚᱭ ᱪᱟᱵᱟᱭᱮᱱᱟ, ᱚᱱᱟ ᱠᱷᱟᱹᱛᱤᱨ ᱛᱮ᱾ ᱟᱨ ᱱᱚᱝᱠᱟ ᱟᱹᱰᱤᱜᱟᱱ ᱟᱹᱞᱤᱧ +3 ᱚᱱᱟ ᱡᱮᱱᱟᱨᱮᱞ ᱛᱮᱦᱚᱸ ᱞᱤᱧ ᱪᱟᱵᱟ ᱟᱠᱟᱫᱼᱟ, ᱚᱱᱟ ᱥᱟᱶᱛᱮ ᱱᱚᱜᱼᱚᱭ PG ᱪᱟᱵᱟᱭᱮᱱᱟ ᱱᱚᱨᱛᱷ ᱳᱰᱤᱥᱟ ᱤᱭᱩᱱᱤᱵᱷᱟᱨᱥᱤᱴᱤ ᱨᱮ ᱥᱟᱱᱛᱟᱲᱤ ᱛᱮᱜᱮ᱾ ᱟᱪᱪᱷᱟ᱾ ᱚᱱᱟ ᱠᱷᱟᱹᱛᱤᱨ ᱛᱮ ᱟᱫᱚ ᱱᱤᱛ ᱫᱚ ᱢᱟᱱᱮ ᱜᱚᱵᱷᱢᱮᱱᱴ ᱨᱮᱵᱤᱱ PG ᱠᱮᱜᱼᱟ? ᱜᱚᱵᱷᱢᱮᱱᱴ ᱨᱮ ᱟᱹᱞᱤᱧ ᱫᱚ ᱟᱵᱚ ᱱᱚᱨᱛᱷ ᱳᱰᱤᱥᱟ ᱤᱭᱩᱱᱤᱵᱷᱟᱨᱥᱤᱴᱤ ᱡᱟᱦᱟᱸ ᱢᱮᱱᱟᱜᱼᱟ᱾ ᱢᱮᱱᱟᱜᱼᱟ ᱟᱫᱚ᱾ ᱟᱪᱪᱷᱟ, ᱟᱪᱪᱷᱟ᱾ ᱟᱪᱪᱷᱟ, ᱛᱚᱵᱮ ᱜᱚᱵᱷᱢᱮᱱᱴ ᱞᱮᱵᱮᱞ ᱨᱮᱦᱚᱸ ᱟᱵᱚ ᱚᱞ ᱨᱮᱱᱟᱜ ᱥᱩᱡᱳᱜᱽ ᱫᱚ ᱢᱮᱱᱟᱜᱼᱟ᱾ ᱢᱮᱱᱟᱜ ᱜᱮᱭᱟ᱾ ᱢᱮᱱᱟᱜ ᱜᱮᱭᱟ᱾ ᱠᱤᱱᱛᱩ ᱱᱚᱣᱟ ᱞᱟᱛᱟᱨ ᱠᱷᱚᱱ ᱜᱮ ᱱᱟᱦᱟᱜ ᱠᱟᱹᱴᱤᱡ ᱠᱚ ᱠᱚᱢᱡᱩᱨᱤ ᱟᱠᱟᱫ ᱵᱚᱱᱟ᱾ ᱡᱩᱫᱤ ᱦᱚᱸ ᱱᱚᱝᱠᱟ ᱦᱟᱸᱰᱮ ᱱᱟᱰᱮ ᱠᱷᱚᱱ ᱠᱤ ᱯᱨᱟᱭᱵᱷᱮᱴ ᱱᱚᱜᱼᱚ ᱱᱚᱝᱠᱟ ᱟᱵᱚᱱᱟᱜ ᱚᱨᱜᱟᱱᱟᱭᱤᱡᱽ ᱠᱷᱚᱱ ᱡᱩᱫᱤ ᱚᱞ ᱠᱟᱛᱮ ᱦᱚᱸ ᱠᱤᱪᱷᱩ ᱪᱮᱫ ᱠᱟᱛᱮ ᱪᱮᱛᱟᱱ ᱨᱮᱦᱚᱸ ᱯᱟᱲᱦᱟᱣ ᱠᱟᱛᱮ ᱥᱩᱡᱳᱜᱮ ᱧᱟᱢ ᱫᱟᱲᱮᱭᱟᱜᱼᱟ᱾ ᱟᱨ ᱢᱤᱫᱴᱟᱝ ᱠᱟᱛᱷᱟ ᱦᱩᱭᱱᱟ ᱱᱚᱰᱮ, ᱛᱮᱦᱮᱧ ᱡᱟᱦᱟᱸ ᱵᱤᱫᱩ ᱪᱟᱸᱫᱟᱱ ᱥᱟᱱᱛᱟᱲ ᱤᱭᱩᱱᱤᱵᱷᱟᱨᱥᱤᱴᱤ ᱡᱟᱦᱟᱸ ᱛᱤᱱᱟᱹᱝ ᱥᱮᱱᱴᱟᱨ ᱮ ᱵᱮᱱᱟᱣ ᱟᱠᱟᱫ ᱫᱚ, ᱟᱨ ᱱᱩᱠᱩ ᱠᱚ ᱡᱮ ᱩᱛᱱᱟᱹᱣ ᱠᱚ ᱞᱟᱹᱜᱤᱫ ᱛᱮ ᱱᱤᱱᱟᱹᱜ ᱩᱭᱦᱟᱹᱨ ᱟᱠᱟᱫᱼᱟ, ᱱᱚᱣᱟ ᱥᱟᱨᱴᱤᱯᱷᱤᱠᱮᱴ ᱫᱚ ᱦᱳᱭᱛᱳ ᱢᱤᱫ ᱫᱤᱱ ᱦᱤᱞᱳᱜ ᱟᱵᱚ ᱚᱠᱟ ᱴᱷᱟᱶ ᱨᱮ ᱞᱟᱜᱟᱜᱼᱟ, ᱚᱠᱟ ᱵᱮᱲᱟ ᱨᱮ ᱞᱟᱜᱟᱜᱼᱟ, ᱚᱱᱟ ᱢᱟ ᱠᱟᱛᱷᱟ ᱢᱟ ᱵᱟᱹᱞᱤᱧ ᱞᱟᱹᱭ ᱫᱟᱲᱮᱭᱟᱜ ᱠᱟᱱᱟ᱾ ᱛᱚ ᱚᱠᱛᱚ ᱥᱮᱴᱮᱨᱚᱜᱼᱟ, ᱱᱚᱣᱟ ᱥᱟᱨᱴᱤᱯᱷᱤᱠᱮᱴ ᱟᱠᱚ ᱚᱱᱟ ᱡᱟᱭᱜᱟ ᱨᱮᱠᱚ ᱞᱟᱜᱟᱣ ᱫᱟᱲᱮᱭᱟᱜᱼᱟ, ᱟᱠᱚᱣᱟᱜ ᱢᱤᱫ ᱫᱤᱱ ᱦᱤᱞᱳᱜ ᱠᱟᱹᱢᱤ ᱨᱮ ᱦᱮᱡ ᱫᱟᱲᱮᱭᱟᱜᱼᱟ᱾ ᱦᱮᱡ ᱫᱟᱲᱮᱭᱟᱜᱼᱟ᱾ ᱦᱳᱭ, ᱪᱮᱫ ᱞᱮᱠᱟ ᱢᱤᱫᱴᱟᱝ ᱟᱵᱚ ᱚᱨᱜᱟᱱᱟᱭᱤᱡᱽ ᱢᱤᱫᱴᱟᱝ ᱚᱱᱩᱥᱴᱷᱟᱱ ᱨᱮ ᱱᱚᱰᱮ ᱢᱤᱫᱴᱟᱝ ᱠᱷᱮᱲᱚ ᱦᱩᱭᱮᱱᱟ, ᱱᱚᱰᱮ ᱡᱟᱦᱟᱱᱟᱜ ᱜᱮ ᱢᱤᱫᱴᱟᱝ ᱠᱷᱮᱲᱚ ᱦᱩᱭᱮᱱᱟ, ᱟᱠᱚ ᱢᱤᱫᱴᱟᱝ ᱥᱟᱨᱴᱤᱯᱷᱤᱠᱮᱴ ᱠᱚ ᱮᱢᱟ ᱠᱚ ᱠᱟᱱᱟ᱾ ᱮᱢᱟ ᱠᱚ ᱠᱟᱱᱟ᱾ ᱫᱟᱹᱲ ᱨᱮᱭᱟᱜ, ᱫᱚᱱ ᱨᱮᱭᱟᱜ, ᱡᱟᱦᱟᱱᱟᱜ ᱜᱮ ᱦᱩᱭᱮᱱ᱾ ᱛᱚ ᱚᱱᱟ ᱠᱚᱨᱮᱱᱟᱜ ᱥᱟᱨᱴᱤᱯᱷᱤᱠᱮᱴ ᱛᱤᱱ ᱡᱚᱦᱚᱜ ᱟᱠᱚᱣᱟᱜ ᱚᱠᱛᱚ ᱨᱮ ᱞᱟᱜᱟᱜᱼᱟ, ᱩᱱ ᱡᱚᱠᱷᱚᱱ ᱚᱱᱟ ᱥᱟᱨᱴᱤᱯᱷᱤᱠᱮᱴ ᱨᱮᱱᱟᱜ ᱵᱷᱮᱞᱩ ᱫᱚᱠᱚ ᱵᱩᱡᱷᱟᱹᱣ ᱫᱟᱲᱮᱭᱟᱜᱼᱟ ᱡᱮ ᱱᱚᱣᱟ ᱥᱟᱨᱴᱤᱯᱷᱤᱠᱮᱴ ᱨᱮᱱᱟᱜ ᱵᱷᱮᱞᱩ ᱫᱚ ᱱᱩᱱᱟᱹᱜ ᱢᱮᱱᱛᱮ᱾ ᱦᱳᱭ, ᱚᱱᱟ ᱡᱤᱱᱤᱥᱴᱟ ᱜᱮ ᱟᱵᱚ ᱱᱤᱛᱚᱜ ᱵᱤᱫᱩ ᱪᱟᱸᱫᱟᱱ ᱥᱟᱱᱛᱟᱲ ᱤᱭᱩᱱᱤᱵᱷᱟᱨᱥᱤᱴᱤ ᱱᱚᱣᱟ ᱜᱮ ᱩᱭᱦᱟᱹᱨ ᱛᱟᱭ ᱡᱮ ᱟᱵᱚᱨᱮᱱ ᱜᱤᱫᱽᱨᱟᱹ ᱚᱞ ᱪᱤᱠᱤ ᱛᱮᱠᱚ ᱪᱮᱫ ᱠᱚᱜ ᱢᱟ᱾ ᱱᱚᱣᱟ ᱫᱚ ᱪᱮᱫ ᱠᱚᱜ ᱢᱟᱠᱚ, ᱦᱮᱞᱟ, ᱡᱮ ᱤᱧ ᱥᱟᱱᱛᱟᱲᱤᱧ ᱵᱟᱰᱟᱭᱟ, ᱚᱞ ᱪᱤᱠᱤᱧ ᱵᱟᱰᱟᱭᱟ, ᱤᱧ ᱥᱟᱱᱛᱟᱲ ᱦᱚᱯᱚᱱ ᱠᱟᱹᱱᱟᱹᱧ, ᱚᱞ ᱪᱤᱠᱤᱧ ᱵᱟᱰᱟᱭᱟ᱾ ᱦᱳᱭ, ᱟᱨ ᱥᱚᱛᱚᱱᱛᱨᱚ ᱚᱞ ᱪᱤᱠᱤ ᱵᱟᱰᱟᱭ ᱠᱷᱟᱹᱛᱤᱨ ᱛᱮ ᱟᱡ ᱢᱤᱫᱴᱟᱝ ᱥᱟᱨᱴᱤᱯᱷᱤᱠᱮᱴ ᱮ ᱧᱟᱢᱮᱜᱼᱟ᱾ ᱡᱟᱦᱟᱸ ᱵᱚᱱ ᱢᱮᱱᱟ ᱚᱨᱡᱚ ᱥᱟᱠᱟᱢ, ᱚᱱᱟ ᱥᱟᱠᱟᱢ ᱵᱚᱱ ᱮᱢᱟᱭ ᱠᱟᱱ ᱠᱷᱟᱹᱛᱤᱨ ᱛᱮ ᱩᱱᱤ ᱫᱚ ᱡᱟᱦᱟᱸ ᱛᱤᱱ ᱨᱮ ᱮᱴᱟᱜ ᱞᱮᱵᱮᱞ ᱠᱚᱨᱮ ᱪᱟᱞᱟᱜᱼᱟᱭ, ᱛᱮᱦᱮᱧ ᱧᱮᱞ ᱵᱤᱱ ᱥᱤᱴᱤ ᱨᱮᱦᱚᱸ ᱥᱟᱱᱛᱟᱲᱤ ᱥᱤᱴᱤ ᱧᱟᱢᱚᱜ ᱠᱟᱱᱟ᱾ ᱟᱪᱪᱷᱟ, ᱦᱮᱸ᱾ ᱱᱚᱜᱼᱚ ᱱᱚᱝᱠᱟ ᱟᱨᱦᱚᱸ ᱢᱤᱫᱴᱟᱝ ᱛᱤᱱ ᱡᱚᱦᱚᱜ ᱪᱚ ᱱᱟᱦᱟᱜ ᱪᱮᱫ ᱚᱰᱚᱠᱚᱜ ᱜᱚᱫᱚᱜᱼᱟ, ᱩᱱ ᱡᱚᱦᱚᱜ ᱦᱚᱭᱛᱳ ᱚᱱᱠᱟᱱ ᱠᱟᱹᱢᱤ ᱨᱮ ᱱᱚᱣᱟ ᱟᱢᱟᱜ ᱥᱟᱨᱴᱤᱯᱷᱤᱠᱮᱴ ᱵᱟᱢ ᱫᱮᱠᱷᱟᱣ ᱨᱮᱦᱚᱸ ᱟᱢ ᱴᱷᱮᱱ ᱴᱮᱞᱮᱱᱴ ᱢᱮᱱᱟᱜᱼᱟ, ᱛᱟᱦᱮᱱ ᱠᱷᱟᱱ᱾ ᱚᱱᱟ ᱨᱮ ᱟᱢ ᱪᱮᱫ ᱟᱠᱟᱜᱼᱟ, ᱮᱱᱠᱷᱟᱱ ᱚᱱᱟ ᱟᱢ ᱚᱸᱰᱮᱢ ᱤᱭᱟᱹ ᱫᱚ ᱚᱞ ᱫᱟᱲᱮᱭᱟᱜᱼᱟ, ᱮᱯᱞᱟᱭ ᱫᱟᱲᱮᱭᱟᱜᱼᱟᱢ᱾ ᱚᱱᱟ ᱡᱤᱱᱤᱥᱴᱟ ᱜᱮ ᱱᱚᱣᱟ ᱫᱚ ᱟᱵᱚ ᱚᱞᱪᱤᱠᱤ ᱪᱷᱟᱨᱟᱣ ᱯᱟᱥᱱᱟᱣ ᱨᱮᱭᱟᱜ ᱫᱚ ᱱᱤᱭᱟᱹ ᱦᱩᱭᱩᱜ ᱠᱟᱱᱟ ᱢᱩᱲᱩᱫ᱾ ᱟᱪᱪᱷᱟ, ᱡᱟᱦᱳᱠ, ᱟᱹᱰᱤ ᱟᱹᱰᱤ ᱥᱟᱨᱦᱟᱣ᱾ ᱛᱮᱦᱮᱧ ᱱᱚᱣᱟ ᱥᱟᱱᱛᱟᱲᱤ ᱤᱭᱩᱱᱤᱵᱷᱟᱨᱥᱤᱴᱤ ᱵᱤᱫᱩ ᱵᱟᱜᱟᱱ ᱯᱟᱦᱴᱟ ᱠᱷᱚᱱ ᱱᱟᱦᱟᱜ ᱟᱹᱵᱤᱱ ᱡᱟᱦᱟᱸ ᱛᱤᱱᱟᱹᱝ ᱠᱟᱛᱷᱟ ᱵᱤᱱ ᱞᱟᱹᱭ ᱠᱮᱜᱼᱟ, ᱟᱹᱰᱤ ᱫᱟᱢᱟᱱ ᱠᱟᱛᱷᱟ, ᱟᱹᱰᱤ ᱦᱟᱢᱟᱞ ᱠᱟᱛᱷᱟ ᱵᱤᱱ ᱞᱟᱹᱭ ᱠᱮᱜᱼᱟ᱾ ᱱᱚᱣᱟ ᱠᱟᱛᱷᱟ ᱡᱮᱢᱚᱱ ᱡᱷᱚᱛᱚ ᱦᱚᱲ ᱠᱚ ᱵᱟᱲᱟᱭ ᱛᱤᱭᱳᱜᱽ ᱢᱟ, ᱟᱨ ᱵᱟᱲᱟᱭ ᱛᱤᱭᱳᱜ ᱞᱮᱠᱷᱟᱱ ᱠᱚ ᱡᱷᱚᱛᱚ ᱦᱚᱲ, ᱟᱨ ᱡᱟᱦᱟᱸ ᱛᱤᱱᱟᱹᱝ ᱟᱹᱛᱩ ᱠᱚᱨᱮ ᱢᱮᱱᱟᱜ ᱠᱚ ᱛᱟᱵᱚᱱᱟ ᱟᱵᱚ ᱵᱚᱭᱚᱥᱠᱚ ᱦᱚᱲ ᱠᱚ, ᱩᱱᱠᱩ ᱦᱚᱸᱠᱚ ᱱᱚᱣᱟ ᱠᱟᱛᱷᱟ ᱠᱚ ᱵᱟᱲᱟᱭ ᱛᱤᱭᱳᱜ ᱞᱮᱠᱷᱟᱱ ᱟᱠᱚᱨᱮᱱ ᱜᱤᱫᱽᱨᱟᱹ ᱯᱤᱫᱽᱨᱟᱹ ᱱᱤᱦᱟᱹᱛᱤ ᱱᱚᱣᱟ ᱰᱟᱦᱟᱨ ᱛᱮᱠᱚ ᱵᱚᱦᱞᱟᱣ ᱠᱚᱣᱟ᱾ ᱟᱨ ᱟᱵᱚᱨᱮᱱ ᱟᱜᱟᱢ ᱫᱤᱱ ᱨᱤᱱ ᱱᱟᱦᱟᱜ ᱡᱟᱦᱟᱸ ᱜᱤᱫᱽᱨᱟᱹ ᱯᱤᱫᱽᱨᱟᱹ ᱩᱱᱠᱩ ᱠᱚ ᱥᱤᱠᱠᱷᱤᱛ ᱞᱮᱱᱠᱷᱟᱱ ᱟᱨᱦᱚᱸ ᱡᱟᱦᱟᱸ ᱜᱩᱨᱩ ᱜᱚᱢᱠᱮ ᱛᱟᱹᱠᱤᱱ ᱠᱤᱱ ᱪᱤᱱᱛᱟᱹ ᱞᱟᱜᱼᱟ ᱡᱮ ᱱᱚᱣᱟ ᱚᱞ ᱪᱤᱠᱤ ᱪᱷᱟᱨᱟᱣ ᱯᱟᱥᱱᱟᱣ ᱞᱟᱹᱜᱤᱫ, ᱚᱱᱟ ᱫᱤᱠ ᱨᱮ ᱟᱹᱰᱤᱜᱟᱱ ᱠᱚ ᱥᱚᱦᱚᱡᱳᱜᱽ ᱵᱚᱱᱟ᱾ ᱟᱨ ᱟᱹᱰᱤ ᱡᱚᱛᱷᱟᱛ ᱨᱮ ᱟᱹᱰᱤ ᱠᱟᱹᱢᱤ ᱨᱮ ᱞᱟᱜᱟᱜᱼᱟ ᱟᱜᱟᱢ ᱫᱤᱱ ᱨᱮ᱾ ᱡᱮ ᱢᱤᱫᱴᱟᱝ ᱡᱤᱱᱤᱥ ᱦᱩᱭᱱᱟ, ᱟᱵᱚᱨᱮᱱ ᱜᱤᱫᱽᱨᱟᱹ ᱠᱚ ᱛᱮᱦᱮᱧ ᱮᱴᱟᱜ ᱮᱴᱟᱜ ᱢᱤᱰᱤᱭᱟᱢ ᱠᱚᱨᱮ ᱵᱚᱱ ᱚᱞ ᱦᱚᱪᱚᱭᱮᱫ ᱠᱚᱣᱟ, ᱩᱲᱤᱭᱟᱹ, ᱤᱝᱞᱤᱥ, ᱦᱤᱱᱫᱤ, ᱵᱟᱝᱞᱟ, ᱱᱚᱝᱠᱟᱱᱟᱜ ᱩᱲᱤᱭᱟᱹ ᱮᱢᱟᱱ ᱛᱮᱭᱟᱜ, ᱦᱮᱸ᱾ ᱢᱮᱱᱠᱷᱟᱱ ᱚᱱᱟ ᱨᱮᱵᱚᱱ ᱪᱟᱞᱟᱜ ᱠᱟᱱᱟ, ᱡᱚᱛᱚ ᱜᱮ ᱥᱟᱱᱛᱟᱲ ᱛᱮ ᱚᱸᱰᱮ ᱫᱚ ᱚᱞ ᱫᱚ ᱵᱟᱠᱚ ᱧᱟᱢᱮᱫᱼᱟ ᱩᱱᱠᱩ ᱫᱚ, ᱦᱮᱸ᱾ ᱚᱸᱰᱮ ᱫᱚᱠᱚ ᱧᱟᱢ ᱠᱚᱣᱟ ᱪᱤᱞᱤ? ᱚᱸᱰᱮ ᱠᱚ ᱚᱞᱚᱜ ᱠᱟᱱ ᱠᱷᱟᱱ ᱫᱚ ᱩᱱᱠᱩ ᱫᱚ ᱵᱷᱟᱥᱟ ᱫᱚ ᱚᱱᱟ ᱵᱷᱟᱥᱟ ᱜᱮᱠᱚ ᱪᱮᱫᱚᱜ ᱠᱟᱱᱟ᱾ ᱪᱮᱫᱚᱜ ᱠᱟᱱᱟ᱾ ᱢᱮᱱᱠᱷᱟᱱ ᱥᱟᱱᱛᱟᱲᱤ ᱵᱷᱟᱥᱟ ᱫᱚ ᱵᱟᱠᱚ ᱪᱮᱫ ᱫᱟᱲᱮᱭᱟᱜ ᱠᱟᱱᱟ᱾ ᱟᱨ ᱚᱸᱰᱮ ᱢᱤᱫᱴᱟᱝ ᱟᱵᱚᱣᱟᱜ ᱛᱤᱱ ᱢᱟᱨᱟᱝ ᱤᱯᱷᱮᱠᱴ ᱦᱤᱡᱩᱜ ᱠᱟᱱᱟ, ᱚᱱᱟ ᱵᱟᱠᱚ ᱴᱷᱤᱠᱟᱹ ᱫᱟᱲᱮᱭᱟᱜ ᱠᱟᱱᱟ ᱟᱵᱚᱨᱮᱱ ᱦᱚᱲ ᱠᱚ᱾ ᱪᱮᱫᱟᱜ ᱥᱮ ᱱᱤᱛᱚᱜᱟᱜ ᱡᱩᱜᱽ ᱨᱮ ᱧᱮᱞᱚᱜ ᱠᱟᱱᱟ ᱚᱱᱟ, ᱡᱚᱠᱷᱚᱱ ᱚᱸᱰᱮ ᱠᱚ ᱪᱟᱞᱟᱜᱼᱟ, ᱚᱸᱰᱮ ᱵᱚᱸᱜᱟ ᱵᱩᱨᱩᱭᱟᱠᱚ, ᱥᱠᱩᱞ ᱠᱚ ᱪᱟᱞᱟᱣ ᱞᱮᱱᱠᱷᱟᱱ, ᱚᱸᱰᱮ ᱩᱲᱤᱭᱟ ᱥᱠᱩᱞ ᱠᱚ ᱪᱟᱞᱟᱣ ᱞᱮᱱᱠᱷᱟᱱ ᱪᱤᱞᱤ ᱠᱚ ᱧᱟᱢᱮᱭᱟ? ᱜᱚᱬᱮᱥ, ᱥᱚᱨᱚᱥᱚᱛᱤ, ᱱᱩᱠᱩ ᱠᱚᱠᱚ ᱧᱟᱢ ᱠᱚᱣᱟ᱾ ᱟᱠᱚᱣᱟᱜ ᱦᱤᱱᱫᱩ ᱯᱚᱨᱚᱢᱯᱚᱨᱟ ᱨᱮ ᱡᱟᱦᱟᱸ ᱢᱮᱱᱟᱜᱼᱟ, ᱩᱱᱠᱩ ᱵᱚᱸᱜᱟ ᱵᱩᱨᱩ ᱠᱚ ᱥᱮᱵᱟ ᱫᱮᱵᱟ ᱠᱚᱣᱟ᱾ ᱟᱫᱚ ᱚᱱᱠᱟᱜᱮ ᱤᱝᱞᱤᱥ ᱢᱤᱰᱤᱭᱟᱢ ᱦᱟᱹᱱᱤ ᱟᱨ ᱮᱴᱟᱜᱟᱜ ᱡᱤᱥᱩ ᱵᱤᱱ ᱪᱟᱞᱟᱜᱼᱟ, ᱟᱹᱵᱤᱱ ᱠᱷᱨᱤᱥᱴᱟᱱ ᱥᱠᱩᱞ ᱵᱤᱱ ᱪᱟᱞᱟᱜᱼᱟ, ᱚᱸᱰᱮ ᱦᱟᱹᱱᱤ ᱡᱤᱥᱩ ᱠᱚ ᱥᱮᱵᱟᱭᱮᱭᱟ᱾ ᱱᱚᱜᱼᱚ ᱱᱚᱝᱠᱟᱱᱟᱜ ᱚᱱᱠᱟ ᱮᱴᱟᱜ ᱮᱴᱟᱜ ᱤᱭᱟᱹ ᱵᱤᱱ ᱧᱟᱢ ᱠᱚᱣᱟ᱾ ᱟᱵᱚᱱᱟᱜ ᱫᱚ ᱱᱟᱦᱟᱜ ᱢᱮᱱᱠᱷᱟᱱ ᱟᱵᱚᱨᱮᱱ ᱵᱚᱸᱜᱟ ᱵᱩᱨᱩ, ᱫᱷᱚᱨᱚᱢ, ᱟᱹᱨᱤᱪᱟᱹᱞᱤ ᱠᱟᱛᱷᱟ ᱫᱚ ᱚᱱᱟ ᱨᱮᱫᱚ ᱵᱟᱠᱚ ᱧᱟᱢ ᱫᱟᱲᱮᱭᱟᱜᱼᱟ᱾ ᱚᱱᱟ ᱠᱷᱟᱹᱛᱤᱨ ᱥᱟᱱᱛᱟᱲ ᱡᱩᱫᱤ ᱱᱟᱥᱮᱱᱟᱜ ᱨᱮᱦᱚᱸ ᱢᱤᱫᱴᱟᱝ ᱥᱟᱵᱡᱮᱠᱴ ᱛᱟᱦᱮᱱᱟ, ᱚᱱᱟ ᱡᱩᱫᱤ ᱟᱢᱮᱢ ᱚᱞ ᱯᱟᱲᱦᱟᱣᱜᱼᱟ, ᱮᱱᱠᱷᱟᱱ ᱟᱯᱱᱟᱨᱟᱜ ᱡᱟᱦᱟᱸ ᱟᱵᱚᱣᱟᱜ ᱥᱟᱱᱛᱟᱲᱟᱜ, ᱦᱮᱸ, ᱥᱟᱱᱟᱢ ᱞᱮᱠᱟᱱᱟᱜ ᱮᱢ ᱧᱟᱢ ᱠᱚᱣᱟ᱾ ᱵᱚᱸᱜᱟ ᱵᱩᱨᱩ ᱛᱟᱵᱚᱱ ᱢᱮᱱᱟᱜ ᱠᱚᱣᱟ, ᱚᱲᱟᱜ ᱵᱚᱸᱜᱟ, ᱴᱟᱺᱰᱤ ᱵᱚᱸᱜᱟ ᱡᱟᱦᱟᱸ ᱵᱚᱱ ᱢᱮᱱᱮᱫᱼᱟ, ᱱᱩᱠᱩ ᱠᱚ ᱢᱮᱱᱟᱜ ᱠᱚᱣᱟ, ᱡᱟᱦᱮᱨ ᱵᱚᱸᱜᱟ ᱢᱮᱱᱟᱜ ᱛᱟᱵᱚᱱᱟ, ᱥᱟᱨᱱᱟ ᱫᱷᱚᱨᱚᱢ ᱠᱟᱛᱷᱟ ᱵᱚᱱ ᱯᱟᱲᱦᱟᱣ ᱧᱟᱢᱟ, ᱦᱮᱸ᱾ ᱟᱨ ᱚᱱᱟ ᱡᱟᱭᱜᱟ ᱨᱮᱫᱚ ᱪᱮᱫ ᱪᱤᱠᱟᱹᱜ ᱠᱟᱱᱟ, ᱮᱴᱟᱜ ᱤᱭᱟᱹ ᱨᱮᱵᱚᱱ ᱚᱞᱚᱜ ᱠᱟᱱ ᱠᱷᱟᱱ, ᱟᱵᱚ ᱫᱚ ᱮᱴᱟᱜ ᱯᱟᱹᱨᱤᱥ ᱨᱮᱵᱚᱱ ᱚᱞᱚᱜ ᱠᱟᱱ ᱠᱷᱟᱱ, ᱡᱟᱦᱟᱸ ᱵᱚᱱ ᱢᱮᱱᱮᱫᱼᱟ ᱱᱚᱣᱟ ᱩᱲᱤᱭᱟᱹ ᱢᱤᱰᱤᱭᱟᱢ ᱦᱩᱭᱮᱱ, ᱠᱤ ᱟᱨ ᱵᱟᱝᱠᱷᱟᱱ ᱡᱟᱦᱟᱱᱟᱜ ᱜᱮ ᱦᱩᱭᱮᱱ, ᱤᱝᱞᱤᱥ ᱢᱤᱰᱤᱭᱟᱢ ᱦᱩᱭᱮᱱ, ᱚᱱᱟ ᱠᱚᱨᱮ ᱫᱚ ᱮᱴᱟᱜ ᱮᱴᱟᱜᱟᱜ ᱫᱷᱚᱨᱚᱢ ᱵᱚᱱ ᱯᱟᱱᱛᱮ ᱧᱟᱢᱮᱜᱼᱟ᱾ ᱢᱮᱱᱠᱷᱟᱱ ᱛᱮᱦᱮᱧ ᱡᱩᱫᱤ ᱥᱟᱱᱛᱟᱲᱟᱜ ᱚᱞᱪᱤᱠᱤ ᱢᱤᱫᱴᱤᱡ ᱥᱟᱵᱡᱮᱠᱴ ᱡᱩᱫᱤ ᱱᱩᱱ ᱢᱟᱨᱟᱝ ᱴᱷᱟᱶ ᱨᱮ ᱢᱤᱫᱴᱟᱝ ᱧᱟᱢ ᱟᱠᱟᱫ ᱟᱭ ᱫᱟᱣ +3 ᱞᱮᱵᱮᱞ ᱨᱮ, ᱪᱮᱫᱟᱜ ᱚᱱᱟ ᱢᱤᱫᱴᱟᱝ ᱥᱟᱵᱡᱮᱠᱴ ᱦᱚᱸ ᱵᱟᱵᱚᱱ ᱫᱚᱦᱚᱭᱟ ᱟᱵᱚ? ᱦᱮᱞᱟ, ᱱᱚᱜᱼᱚ ᱱᱚᱣᱟ ᱠᱷᱟᱹᱛᱤᱨ ᱜᱮ ᱟᱹᱰᱤ ᱢᱟᱨᱟᱝ ᱫᱩᱠ ᱫᱚ, ᱡᱮ ᱱᱚᱰᱮ ᱵᱚᱱ ᱫᱚᱦᱚ ᱞᱮᱠᱷᱟᱱ ᱦᱳᱭᱛᱳ ᱦᱩᱰᱤᱧ ᱠᱷᱚᱱ ᱦᱚᱸ ᱚᱞ ᱢᱟᱵᱚᱱ ᱚᱞ ᱠᱮᱜᱼᱟ, ᱦᱮᱞᱟ, ᱛᱚ ᱱᱚᱣᱟ ᱠᱚ ᱡᱤᱱᱤᱥ ᱫᱚ ᱱᱚᱰᱮ ᱵᱚᱱ ᱯᱟᱱᱛᱮ ᱧᱟᱢ ᱫᱟᱲᱮᱭᱟᱜᱼᱟ ᱵᱚ᱾ ᱚᱞ ᱪᱤᱠᱤ ᱛᱮᱢ ᱚᱞᱚᱜᱼᱟ, ᱢᱮᱱᱠᱷᱟᱱ ᱟᱵᱚᱣᱟᱜ ᱥᱟᱱᱛᱟᱲ ᱨᱮᱭᱟᱜ ᱥᱟᱨᱱᱟ ᱫᱷᱚᱨᱚᱢ ᱨᱮᱭᱟᱜ ᱠᱟᱛᱷᱟ ᱡᱚᱛᱚᱢ ᱯᱟᱱᱛᱮ ᱧᱟᱢ ᱫᱟᱲᱮᱭᱟᱜᱼᱟ, ᱛᱚᱵᱮ ᱮᱱᱟᱝ ᱮᱴᱟᱜ ᱫᱷᱚᱨᱚᱢ ᱵᱟᱢ ᱪᱟᱞᱟᱣᱼᱟ᱾ ᱵᱟᱠᱷᱟᱱ ᱮᱢ ᱢᱮᱱᱟ, ᱟᱞᱮ ᱫᱚ ᱦᱤᱱᱫᱩ ᱫᱷᱚᱨᱚᱢ, ᱪᱤᱞᱤ ᱤᱥᱟᱭ ᱫᱷᱚᱨᱚᱢ, ᱪᱤᱞᱤ ᱫᱷᱚᱨᱚᱢ ᱠᱚᱠᱚ ᱫᱚᱥᱚᱜᱼᱟ᱾ ᱦᱮᱞᱟ, ᱛᱚ ᱥᱟᱱᱛᱟᱲ ᱡᱟᱹᱛᱤ ᱫᱚ ᱚᱞ ᱪᱤᱠᱤ ᱛᱮᱵᱚᱱ ᱚᱞ ᱞᱮᱠᱷᱟᱱ ᱫᱚ ᱥᱟᱱᱟᱢᱟᱜ ᱵᱚᱱ ᱧᱟᱢ ᱫᱟᱲᱮᱭᱟᱜᱼᱟ᱾ ᱵᱚᱸᱜᱟ ᱵᱩᱨᱩ, ᱟᱭᱳ ᱵᱟᱵᱟ, ᱢᱟᱱᱮ ᱡᱟᱦᱟᱸ ᱵᱚᱱ ᱢᱮᱱᱟ ᱥᱟᱹᱜᱟᱹᱭ ᱠᱷᱚᱱ ᱮᱦᱚᱵ ᱠᱟᱛᱮ, ᱦᱮᱞᱟ, ᱟᱪᱟᱨ ᱵᱮᱵᱷᱟᱨ ᱡᱚᱛᱚᱣᱟᱜ᱾ ᱟᱵᱚᱣᱟᱜ ᱥᱟᱱᱛᱟᱲ ᱥᱚᱢᱟᱡᱽ ᱨᱮᱱᱟᱜ ᱡᱟᱦᱟᱸ ᱛᱤᱱᱟᱹᱝ ᱵᱚᱸᱜᱟ ᱵᱩᱨᱩ ᱟᱨ ᱡᱟᱦᱟᱸ ᱛᱤᱱᱟᱹᱝ ᱟᱹᱨᱤᱪᱟᱹᱞᱤ ᱢᱮᱱᱟᱜᱼᱟ, ᱡᱟᱦᱟᱸ ᱛᱤᱱᱟᱹᱜ ᱵᱤᱦᱟ ᱵᱟᱯᱞᱟ ᱵᱷᱟᱸᱰᱟᱱ ᱛᱮᱞᱟ ᱨᱮᱱᱟᱜ ᱨᱟᱭᱨᱤᱛ ᱡᱟᱦᱟᱸ ᱢᱮᱱᱟᱜᱼᱟ, ᱡᱷᱚᱛᱚ ᱵᱚᱱ ᱧᱟᱢ ᱫᱟᱲᱮᱭᱟᱜᱼᱟ᱾ ᱟᱨ ᱮᱴᱟᱜ ᱵᱷᱟᱥᱟ ᱛᱮᱵᱚᱱ ᱚᱞᱚᱜᱼᱟ, ᱢᱮᱱᱠᱷᱟᱱ ᱟᱠᱚᱣᱟᱜ ᱜᱮᱵᱚᱱ ᱪᱮᱫᱟ, ᱟᱵᱚᱱᱟᱜ ᱫᱚᱵᱚᱱ ᱵᱟᱵᱚᱱ ᱧᱟᱢ ᱫᱟᱲᱮᱭᱟᱜᱼᱟ, ᱟᱵᱚᱱᱟᱜ ᱫᱚ ᱦᱤᱲᱤᱧ ᱨᱮ ᱛᱟᱦᱮᱱᱟ᱾ ᱟᱫᱚ ᱱᱚᱣᱟ ᱠᱟᱛᱷᱟ ᱱᱟᱦᱟᱜ ᱢᱮᱱᱚᱜᱚᱜ ᱠᱟᱱᱟ᱾ ᱢᱮᱱᱚᱜᱚᱜ ᱠᱟᱱᱟ, ᱦᱳᱭ᱾ ᱟᱪᱪᱷᱟ, ᱡᱟᱦᱳ, ᱟᱹᱰᱤ ᱫᱟᱢᱟᱱ ᱠᱟᱛᱷᱟ, ᱟᱹᱰᱤ ᱪᱚᱨᱚᱠ ᱠᱟᱛᱷᱟ, ᱟᱹᱰᱤ ᱥᱤᱠᱷᱱᱟᱹᱛᱚᱜ ᱨᱮᱱᱟᱜ ᱠᱟᱛᱷᱟ ᱵᱤᱱ ᱞᱟᱹᱭ ᱠᱮᱜᱼᱟ᱾ ᱚᱱᱟᱛᱮ ᱤᱭᱩᱴᱩᱵᱽ ᱪᱮᱱᱮᱞ ᱴᱩᱰᱩ ᱛᱟᱠᱮᱨ ᱟᱲᱟᱝ ᱠᱷᱚᱱ ᱟᱹᱞᱤᱧ ᱜᱮ ᱵᱟᱦᱟᱫᱩᱨ ᱴᱩᱰᱩ, ᱟᱹᱵᱤᱱ ᱟᱹᱰᱤ ᱟᱹᱰᱤ ᱥᱟᱨᱦᱟᱣ ᱞᱤᱧ ᱮᱢᱟᱵᱤᱱ ᱠᱟᱱᱟ᱾ ᱛᱮᱦᱮᱧᱟᱜ ᱫᱚ ᱱᱟᱦᱟᱜ ᱱᱤᱱᱟᱹᱝ ᱨᱮᱜᱮ, ᱟᱨᱦᱚᱸ ᱫᱚᱦᱲᱟ ᱧᱟᱯᱟᱢ ᱦᱩᱭᱩᱜᱼᱟ᱾ ᱥᱚᱢᱚᱭ ᱛᱟᱦᱮᱱ ᱠᱷᱟᱱ ᱟᱹᱵᱤᱱᱟᱜ ᱦᱚᱸ ᱟᱨ ᱫᱚᱦᱲᱟ ᱱᱚᱝᱠᱟ ᱟᱹᱰᱤ ᱪᱚᱨᱚᱠ ᱠᱟᱛᱷᱟ ᱱᱟᱦᱟᱜ ᱵᱤᱱ ᱞᱟᱹᱭ ᱟᱵᱚᱱᱟ, ᱟᱹᱞᱤᱧᱟᱜ ᱟᱸᱥ ᱛᱟᱦᱮᱸᱭᱮᱱᱟ᱾ ᱴᱷᱤᱠ ᱜᱮᱭᱟ᱾ ᱢᱟ ᱛᱚᱵᱮ ᱡᱚᱦᱟᱨ᱾ ᱡᱚᱦᱟᱨ᱾